ᱢᱩᱪᱟᱹᱫ ᱫᱚ ᱵᱟᱹᱱᱩᱜᱼᱟ, ᱚᱱᱟ ᱪᱮᱛᱟᱱ ᱨᱮᱦᱚᱸ ᱢᱮᱱᱟᱜ ᱠᱚᱣᱟ᱾ ᱟᱨ ᱩᱱᱠᱩ ᱚᱱᱟ ᱠᱚ ᱵᱤᱪᱟᱹᱨ ᱞᱮᱠᱷᱟᱱ ᱨᱟᱥᱛᱟ ᱵᱚ ᱚᱰᱚᱠ ᱜᱮᱭᱟ᱾ ᱟᱫᱚ ᱱᱚᱣᱟ ᱪᱮᱛᱟᱱ ᱨᱮ ᱡᱩᱫᱤ ᱡᱟᱦᱟᱸᱭ ᱡᱟᱦᱟᱱᱟᱜ ᱨᱚᱲ ᱥᱟᱱᱟ ᱯᱮᱭᱟ, ᱵᱚ ᱟᱸᱡᱚᱢ ᱫᱟᱲᱮᱭᱟᱯᱮᱭᱟ᱾ ᱦᱮᱞᱳ᱾ ᱦᱮᱞᱳ᱾ ᱦᱮᱸ, ᱟᱸᱡᱚᱢᱚᱜ ᱠᱟᱱᱟ ᱥᱟᱨ? ᱦᱳᱭ᱾ ᱦᱚᱸ, ᱤᱧ ᱠᱚᱞᱦᱟᱱ ᱡᱳᱱ ᱦᱮᱰ, ᱯᱩᱨᱵᱤ ᱥᱤᱝᱵᱷᱩᱢ ᱡᱤᱞᱟ ᱥᱮᱸᱜᱮᱞ ᱯᱟᱨᱜᱟᱱᱟ ᱡᱩᱱᱤᱭᱚᱨ ᱢᱩᱨᱢᱩ᱾ ᱛᱮᱦᱮᱧᱟᱜ ᱡᱩᱢ ᱢᱤᱴᱤᱝ ᱨᱮ ᱥᱮᱞᱮᱫ ᱟᱠᱟᱱ ᱜᱚᱢᱠᱮ ᱛᱤᱠᱤᱱ ᱥᱟᱶᱛᱮ ᱥᱟᱱᱟᱢ ᱦᱚᱲ ᱤᱧᱟᱹᱜ ᱥᱮᱸᱜᱮᱞ ᱡᱚᱦᱟᱨ᱾ ᱥᱟᱨ, ᱱᱩᱭ ᱥᱚᱧᱡᱚᱭ ᱦᱮᱢᱵᱨᱚᱢ ᱡᱟᱦᱟᱸ ᱠᱟᱛᱷᱟᱭ ᱢᱮᱱ ᱠᱮᱜᱼᱟ, ᱱᱚᱣᱟ ᱠᱟᱛᱷᱟ ᱤᱫᱤ ᱠᱟᱛᱮ ᱦᱚᱸ ᱮᱱᱟ ᱜᱷᱟᱴᱥᱤᱞᱟᱹ ᱥᱮ ᱱᱚᱣᱟ ᱵᱷᱟᱞᱩᱢᱜᱚᱲ ᱛᱷᱟᱱᱟ ᱨᱮ ᱞᱮ ᱜᱟᱞᱢᱟᱨᱟᱣ ᱥᱚᱢᱚᱭ, ᱟᱨ ᱢᱤᱫ ᱫᱤᱱ ᱦᱚᱞᱟ ᱡᱟᱦᱟᱸ ᱜᱨᱩᱯ ᱢᱤᱫᱴᱟᱝ ᱞᱟᱹᱭ ᱞᱮᱜᱼᱟ, ᱚᱱᱟ ᱜᱨᱩᱯ ᱨᱤᱱᱤᱡ ᱡᱟᱦᱟᱸᱭ ᱟᱜᱩᱣᱟᱹᱭ ᱠᱟᱱᱟ, ᱩᱱᱤ ᱥᱟᱞᱟᱜ ᱦᱩᱭ ᱞᱮᱱᱟ᱾ ᱟᱫᱚ ᱛᱷᱟᱱᱟ ᱨᱮ ᱤᱧ ᱱᱚᱣᱟ ᱠᱟᱛᱷᱟ ᱜᱤᱧ ᱫᱚᱦᱚ ᱠᱮᱜᱼᱟ ᱡᱮ ᱤᱧᱟᱹᱜ ᱚᱲᱟᱜ ᱠᱷᱚᱱᱟᱜ ᱠᱚᱢ ᱥᱮ ᱠᱚᱢ 1.5 ᱠᱤᱞᱳᱢᱤᱴᱟᱨ ᱥᱟᱺᱜᱤᱧ ᱨᱮ ᱢᱤᱫᱴᱟᱝ ᱢᱚᱵ ᱞᱤᱧᱪᱤᱝ ᱦᱩᱭ ᱞᱮᱱᱟ᱾ ᱢᱟᱱᱮ ᱡᱟᱦᱟᱸ ᱨᱮ ᱯᱮᱭᱟ ᱠᱚᱲᱟ ᱟᱨ ᱢᱤᱫᱴᱟᱝ ᱟᱠᱚᱭᱤᱡ ᱜᱚᱲᱚᱢ ᱵᱩᱰᱷᱤ ᱠᱚ ᱜᱚᱡ ᱠᱮᱫᱮᱭᱟ᱾ ᱟᱫᱚ ᱟᱯᱮ ᱯᱨᱚᱥᱟᱥᱚᱱᱟᱜ ᱢᱮᱱ ᱫᱚ ᱥᱟᱸᱜᱮ ᱦᱚᱲ ᱡᱩᱫᱤ ᱠᱚ ᱢᱮᱱᱟ ᱮᱱᱠᱷᱟᱱ ᱵᱮᱥᱟ, ᱮᱱᱠᱷᱟᱱ ᱥᱟᱸᱜᱮ ᱦᱚᱲ ᱛᱮ ᱩᱱᱠᱩ ᱯᱩᱱ ᱦᱚᱲ ᱠᱚ ᱜᱚᱡ ᱠᱮᱫ ᱠᱚᱣᱟ, ᱱᱚᱣᱟ ᱢᱟ ᱴᱷᱤᱠ ᱠᱟᱛᱷᱟ ᱠᱟᱱᱟ᱾ ᱢᱟᱱᱮ ᱩᱱᱠᱩ ᱫᱚᱠᱚ ᱵᱟᱹᱲᱤᱡᱟ ᱟᱨ ᱥᱟᱸᱜᱮ ᱦᱚᱲ ᱫᱚᱠᱚ ᱴᱷᱤᱠᱟ᱾ ᱮᱱᱠᱷᱟᱱ ᱥᱟᱸᱜᱮ ᱦᱚᱲ ᱪᱮᱛᱟᱱ ᱨᱮ ᱪᱮᱫᱟᱜ ᱠᱮᱥ ᱞᱟᱜᱟᱣ ᱮᱱᱟ? ᱟᱫᱚ ᱩᱱᱠᱩ ᱠᱚ ᱢᱮᱱᱟ, "ᱵᱟᱝ ᱜᱮ, ᱱᱚᱣᱟ ᱫᱚ ᱵᱟᱹᱲᱤᱡ ᱜᱮ ᱦᱩᱭᱱᱟ᱾" ᱚᱱᱠᱟᱱ ᱠᱟᱛᱷᱟ ᱠᱟᱱ ᱜᱮᱭᱟ᱾ ᱢᱮᱛᱟᱣ ᱠᱟᱹᱱᱟᱹᱧ, ᱱᱚᱣᱟ ᱢᱟᱢᱞᱟ ᱠᱚᱨᱮ ᱱᱚᱝᱠᱟᱱᱟᱜ ᱜᱷᱚᱴᱚᱱᱟ ᱡᱟᱦᱟᱸ ᱨᱮᱜᱮ ᱦᱩᱭᱩᱜ ᱠᱟᱱᱟ, ᱥᱟᱸᱜᱮ ᱦᱚᱲ ᱠᱚ ᱜᱨᱩᱯ ᱛᱮ, ᱵᱮᱲᱟ ᱛᱮ, ᱜᱤᱱᱛᱤ ᱛᱮ ᱱᱚᱝᱠᱟ ᱠᱚ ᱠᱟᱹᱢᱤᱭᱟ᱾ ᱟᱨ ᱢᱤᱫᱴᱟᱝ ᱦᱚᱲ ᱡᱩᱫᱤ ᱵᱮᱥ ᱦᱚᱨ ᱨᱮ ᱢᱮᱱᱟᱭᱟ, ᱵᱮᱥ ᱰᱟᱦᱟᱨ ᱨᱮ ᱢᱮᱱᱟᱭᱟ, ᱩᱱᱠᱩ ᱡᱚᱵᱚᱨ ᱛᱮ ᱩᱱᱠᱩ ᱜᱟᱞᱟᱛ ᱯᱨᱚᱢᱟᱱᱤᱛ ᱥᱟᱱᱟ ᱠᱚᱣᱟ᱾ ᱱᱚᱣᱟ ᱜᱮ ᱢᱟᱹᱡᱷᱤ ᱯᱟᱨᱜᱟᱱᱟ ᱠᱚᱣᱟᱜ ᱥᱤᱥᱴᱮᱢ ᱠᱟᱱᱟ᱾ ᱱᱚᱣᱟ ᱜᱮ ᱱᱩᱠᱩ ᱫᱚᱠᱚ ᱪᱮᱫ ᱟᱠᱟᱫᱼᱟ, ᱟᱠᱚᱨᱮᱱ ᱟᱜᱩᱣᱟᱹᱭ ᱠᱚ ᱱᱚᱣᱟ ᱜᱮᱠᱚ ᱞᱟᱹᱭ ᱟᱠᱟᱫ ᱞᱮᱭᱟ᱾ ᱟᱫᱚ ᱱᱚᱝᱠᱟᱛᱮ ᱱᱚᱣᱟ ᱛᱷᱟᱱᱟ ᱯᱨᱚᱵᱷᱟᱨᱤ ᱠᱚ ᱡᱮᱛᱮ ᱠᱚ ᱢᱮᱛᱟᱫᱤᱧᱟ, "ᱵᱟᱝ, ᱴᱷᱤᱠ ᱠᱟᱛᱷᱟ ᱠᱟᱱᱟ᱾" ᱟᱫᱚᱧ ᱢᱮᱛᱟᱣ ᱠᱟᱱᱟ, "ᱢᱟ ᱱᱟᱦᱟᱜ ᱟᱯᱮ ᱱᱚᱣᱟ ᱯᱮ ᱵᱮᱥ ᱞᱮᱠᱟ ᱯᱮ ᱠᱷᱚᱡᱽ ᱯᱟᱸᱡᱽ ᱞᱮᱠᱷᱟᱱ ᱥᱟᱪᱪᱟᱭ ᱫᱚᱯᱮ ᱧᱟᱢ ᱚᱰᱚᱠᱟ" ᱢᱮᱱᱛᱮ᱾ ᱟᱫᱚ ᱤᱢᱛᱤᱭᱟᱡᱽ ᱟᱦᱢᱟᱫ ᱢᱮᱱᱛᱮ ᱢᱮᱱᱟᱭᱟ, ᱩᱱᱤ ᱜᱮ ᱯᱨᱚᱵᱷᱟᱨᱤ ᱠᱚ ᱮᱢ ᱠᱟᱣᱫᱮᱭᱟ, ᱯᱤᱰᱤᱳ ᱥᱤ ᱵᱟᱱᱟᱨ ᱤᱱᱪᱟᱨᱡᱽ ᱟᱡ ᱜᱮ᱾ ᱟᱫᱚ ᱩᱱᱤ ᱥᱟᱨ ᱯᱚᱴᱠᱟ ᱨᱮᱢᱟᱞᱤᱧ ᱧᱮᱞ ᱠᱮᱫᱮᱭᱟ, ᱩᱱᱤ ᱵᱷᱤᱰᱤᱭᱳ ᱵᱷᱤᱛᱤᱨ ᱨᱮ ᱩᱱᱠᱩ ᱢᱟᱛᱟᱞ ᱠᱚᱭ ᱡᱟᱣᱨᱟ ᱟᱠᱟᱫ ᱠᱚᱣᱟ, ᱵᱞᱚᱠ ᱨᱮᱱ ᱩᱱᱠᱩ ᱫᱟᱞᱟᱞ ᱠᱚ ᱟᱨ ᱩᱱᱠᱩ ᱥᱟᱞᱟᱜ ᱯᱟᱹᱣᱨᱟᱹᱭ ᱧᱩᱭᱮᱫᱟ᱾ ᱟᱨ ᱪᱟᱠᱷᱱᱟ ᱠᱚᱠᱚ ᱡᱚᱢᱮᱫᱼᱟ, ᱟᱹᱞᱤᱧ ᱛᱟᱡᱩᱵ ᱞᱤᱧ ᱵᱩᱡᱷᱟᱹᱣ ᱠᱮᱜᱼᱟ᱾ ᱟᱨ ᱢᱟᱛᱟᱞ ᱠᱚᱣᱟᱜ ᱵᱷᱤᱛᱤᱨ ᱨᱮ ᱱᱩᱭ ᱢᱮᱱᱟᱭᱟ, ᱚᱠᱟ ᱞᱮᱠᱟᱱ ᱢᱟᱱᱮ ᱯᱚᱫᱟᱫᱷᱤᱠᱟᱨᱤ ᱠᱟᱱᱟᱭ᱾ ᱟᱨ ᱯᱚᱴᱠᱟ ᱛᱷᱟᱱᱟ ᱨᱮ ᱛᱷᱟᱱᱟ ᱤᱱᱪᱟᱨᱡᱽ ᱫᱚ ᱵᱟᱭ ᱛᱟᱦᱮᱸ ᱠᱟᱱᱟ, ᱞᱮᱠᱤᱱ ᱩᱱᱠᱩ ᱪᱷᱳᱴᱟ ᱵᱟᱹᱵᱩ ᱠᱚ ᱛᱟᱦᱮᱸ ᱠᱟᱱᱟ, ᱩᱱᱠᱩ ᱥᱟᱞᱟᱜ ᱜᱟᱞᱢᱟᱨᱟᱣ ᱦᱩᱭᱱᱟ᱾ ᱟᱨ ᱚᱸᱰᱮ ᱠᱷᱚᱱᱟᱜ ᱦᱟᱱᱟ ᱜᱚᱵᱨᱟ ᱜᱚᱰᱟ ᱥᱮᱫ ᱞᱤᱧ ᱪᱟᱞᱟᱣ ᱮᱱᱟ, ᱟᱵᱚ ᱴᱩᱨᱤᱭᱟᱹ ᱵᱟᱥᱠᱮ ᱠᱚ ᱥᱟᱞᱟᱜ ᱧᱟᱯᱟᱢ ᱠᱟᱛᱮ᱾ ᱟᱨ ᱴᱩᱨᱤᱭᱟᱹ ᱵᱟᱥᱠᱮ ᱦᱚᱸᱭ ᱞᱟᱹᱭ ᱠᱮᱜᱼᱟ, ᱱᱚᱣᱟ ᱠᱟᱥᱴᱟ ᱦᱚᱸ ᱱᱤᱛ ᱫᱚᱠᱚ ᱵᱤᱪᱟᱹᱨᱮᱜᱼᱟ ᱦᱚᱲ ᱠᱚ, ᱡᱮ ᱵᱟᱝᱜᱮ ᱵᱟᱧᱪᱟᱣ ᱠᱚ ᱠᱷᱟᱱ, ᱵᱟᱧᱪᱟᱣ ᱵᱚᱱ ᱠᱷᱟᱱᱮ, ᱟᱨ ᱟᱵᱚᱣᱟᱜ ᱟᱹᱫᱤᱵᱟᱹᱥᱤᱭᱟᱜ ᱦᱚᱠ ᱚᱫᱷᱤᱠᱟᱨ ᱫᱚ ᱥᱮᱸᱜᱮᱞ ᱚᱵᱷᱤᱭᱟᱱ ᱟᱨ ᱥᱟᱞᱠᱷᱟᱱ ᱢᱩᱨᱢᱩ ᱫᱟᱨᱟᱭ ᱛᱮᱜᱮ ᱦᱩᱭᱩᱜᱼᱟ᱾ ᱟᱨ ᱚᱱᱟ ᱯᱚᱨᱮ ᱡᱟᱢᱥᱮᱫᱽᱯᱩᱨ ᱵᱞᱚᱠ ᱨᱮ ᱢᱤᱫᱴᱟᱝ ᱠᱩᱭᱞᱤ ᱥᱩᱛᱟᱹᱱᱤᱡ ᱢᱤᱫᱴᱟᱝ ᱯᱮᱲᱟ ᱦᱚᱲ ᱚᱸᱰᱮ ᱱᱟᱡᱤᱨ ᱟᱠᱟᱱᱟᱭ᱾ ᱟᱫᱚ ᱱᱟᱡᱟᱨᱟᱛ ᱨᱮ ᱱᱟᱡᱤᱨ ᱢᱮᱱᱟᱭᱟ᱾ ᱟᱫᱚ ᱩᱱᱤ ᱟᱵᱚᱣᱟᱜ ᱦᱮᱱᱰᱵᱤᱞ ᱮ ᱯᱟᱲᱦᱟᱣ ᱠᱮᱜᱼᱟ, ᱞᱮ ᱪᱷᱩᱴᱤ ᱵᱟᱲᱟ ᱠᱟᱛᱮ᱾ ᱟᱫᱚ ᱱᱤᱛᱚᱜ ᱫᱚ ᱰᱟᱠᱛᱚᱨ ᱥᱚᱢᱟᱡᱽ ᱥᱚᱨᱮᱱ ᱴᱷᱮᱱ ᱛᱟᱦᱮᱸ ᱥᱚᱢᱚᱭ ᱩᱱᱤ ᱟᱡᱟᱜ ᱯᱨᱚᱛᱤᱠᱨᱤᱭᱟᱭ ᱞᱟᱹᱭ ᱟᱹᱫᱤᱧᱟ ᱡᱮ ᱢᱮᱱᱮᱫᱼᱟᱭ, "ᱵᱷᱟᱹᱜᱽᱱᱟᱹ, ᱱᱚᱣᱟ ᱢᱟ ᱟᱹᱰᱤ ᱢᱟᱨᱟᱝ ᱠᱟᱹᱢᱤ ᱯᱮ ᱠᱟᱹᱢᱤ ᱠᱟᱱᱟ, ᱟᱨ ᱥᱟᱹᱨᱤ ᱠᱟᱛᱷᱟ ᱠᱟᱱᱟ," ᱢᱮᱱᱮᱫᱼᱟᱭ, ᱡᱟᱦᱟᱸ ᱵᱷᱟᱵᱽ ᱛᱮ ᱢᱮᱱᱮᱫᱼᱟᱭ, ᱟᱹᱞᱤᱧ ᱞᱤᱧ ᱩᱭᱦᱟᱹᱨᱟ, ᱡᱟᱦᱟᱸ ᱵᱷᱟᱵᱽ ᱛᱮ ᱢᱮᱱᱮᱫᱼᱟᱭ ᱥᱮᱫᱟᱭ JMM ᱠᱷᱚᱱᱟᱜ ᱟᱡᱥᱩ ᱟᱞᱟᱜᱽ ᱮᱱ ᱠᱷᱟᱱ ᱫᱚ, ᱟᱨ ᱡᱟᱦᱟᱸ ᱞᱮᱠᱟ ᱥᱴᱩᱰᱮᱱᱴ ᱠᱚ ᱱᱚᱣᱟ ᱟᱱᱫᱳᱞᱚᱱ ᱨᱮᱠᱚ ᱜᱚᱲᱚᱭᱮᱱᱟ, ᱚᱱᱠᱟ ᱱᱤᱛᱚᱜ ᱦᱩᱱᱟᱹᱝ ᱱᱚᱣᱟ ᱠᱟᱹᱢᱤ ᱨᱮ ᱜᱚᱲᱚ ᱫᱚᱨᱠᱟᱨᱚᱜ ᱠᱟᱱᱟ ᱥᱴᱩᱰᱮᱱᱴ ᱠᱚᱦᱚᱸ ᱟᱨ ᱥᱟᱶᱛᱮ ᱠᱟᱹᱢᱤᱭᱟᱹ ᱠᱚᱦᱚᱸ᱾ ᱟᱨ ᱢᱮᱱᱮ ᱟᱹᱞᱤᱧ ᱱᱚᱰᱮ ᱢᱮᱱᱟᱜ ᱞᱤᱧᱟ, ᱟᱹᱵᱤᱱ ᱵᱤᱱ ᱵᱟᱰᱟᱭᱟ, ᱞᱮᱠᱤᱱ ᱥᱚᱢᱚᱭ ᱥᱚᱢᱚᱭ ᱵᱟᱯᱮ ᱤᱱᱯᱷᱚᱨᱢ ᱞᱤᱧᱟ᱾ ᱟᱫᱚᱧ ᱢᱮᱛᱟᱭ ᱠᱟᱱᱟ, "ᱢᱟᱢᱩ, ᱚᱱᱟ ᱞᱟᱹᱜᱤᱫ ᱫᱚ ᱤᱠᱟᱹᱞᱤᱧ ᱠᱷᱚᱡᱚᱜ ᱠᱟᱱᱟ᱾" ᱟᱫᱚᱭ ᱢᱮᱱᱟ, "ᱠᱚᱨᱚᱱᱰᱤ ᱨᱮᱜᱮ ᱛᱚᱧ ᱛᱟᱦᱮᱱ ᱠᱟᱱᱟ, ᱟᱯᱮᱭᱟᱜ ᱢᱤᱴᱤᱝ ᱠᱚ ᱦᱩᱭᱩᱜᱼᱟ, ᱟᱹᱞᱤᱧ ᱪᱮᱫᱟᱜ ᱵᱟᱹᱞᱤᱧ ᱥᱮᱱᱚᱜᱼᱟ? ᱟᱹᱞᱤᱧ ᱢᱟᱞᱤᱧ ᱵᱟᱰᱟᱭᱟ ᱱᱚᱣᱟ ᱟᱵᱚᱣᱟᱜ ᱡᱷᱟᱲᱠᱷᱚᱸᱰ ᱟᱱᱫᱳᱞᱚᱱ ᱪᱮᱫ ᱞᱮᱠᱟ, ᱚᱠᱟ ᱞᱮᱠᱟ ᱦᱩᱭ ᱠᱟᱱᱟ, ᱛᱤᱱᱟᱹᱜ ᱠᱚᱥᱴᱚ ᱛᱟᱦᱮᱸ ᱞᱮᱱᱟ᱾ ᱟᱨ ᱟᱹᱵᱤᱱ ᱵᱤᱱ ᱵᱟᱰᱟᱭ ᱜᱮᱭᱟ, ᱚᱲᱟᱜ ᱠᱷᱚᱱ ᱞᱤᱧ ᱛᱩᱨᱠᱤ ᱞᱮᱱᱟ, ᱟᱹᱰᱤ ᱢᱩᱥᱠᱤᱞ ᱞᱤᱧ ᱛᱟᱦᱮᱸ ᱠᱟᱱᱟ᱾ ᱟᱫᱚ ᱟᱹᱞᱤᱧ ᱞᱤᱧ ᱜᱚᱲᱚᱣᱟᱭ ᱢᱮᱱᱮ᱾ ᱟᱫᱚ ᱱᱩᱭ ᱢᱤᱫᱴᱮᱱ ᱯᱮᱲᱟ ᱦᱚᱲ ᱟᱨ ᱪᱟᱹᱠᱨᱤ ᱟᱨ ᱛᱷᱚᱲᱟ ᱥᱤᱠᱠᱷᱤᱛ ᱦᱚᱲ ᱠᱟᱱᱟᱭ, ᱚᱱᱟᱛᱮ ᱩᱱᱤ ᱟᱵᱚᱣᱟᱜ ᱱᱚᱣᱟ ᱟᱱᱫᱳᱞᱚᱱ ᱥᱟᱯᱳᱨᱴ ᱟᱨᱮ ᱢᱮᱱᱟ, ᱜᱟᱯᱟ ᱢᱮᱭᱟᱝ ᱟᱹᱵᱤᱱ ᱧᱟᱯᱟᱢ ᱵᱤᱱ, ᱟᱨ ᱪᱮᱫ ᱠᱚ ᱪᱮᱠᱟ ᱦᱩᱭᱩᱜᱼᱟ, ᱟᱹᱞᱤᱧ ᱦᱚᱸ ᱛᱷᱚᱲᱟ ᱞᱤᱧ ᱜᱚᱲᱚ ᱧᱚᱜ ᱟᱯᱮᱭᱟ᱾ ᱟᱫᱚ ᱥᱟᱨ, ᱱᱚᱜᱼᱚᱭ ᱱᱚᱝᱠᱟ ᱛᱮᱦᱮᱧᱟᱜ ᱨᱤᱯᱳᱨᱴ ᱫᱚ ᱤᱧ ᱥᱮᱫ ᱠᱷᱚᱱᱟᱜ᱾ ᱟᱪᱪᱷᱟ, ᱟᱹᱰᱤ ᱵᱮᱥ᱾ ᱟᱫᱚ ᱯᱟᱹᱨᱥᱩᱰᱤ ᱛᱷᱟᱱᱟ ᱣᱟᱞᱟ ᱫᱚ ᱯᱟᱢᱯᱞᱮᱴ ᱮ ᱧᱮᱞ ᱠᱮᱜᱼᱟ, ᱵᱩᱡᱷᱟᱹᱣ ᱧᱚᱜ ᱠᱮᱜᱼᱟ ᱛᱚ? ᱵᱩᱡᱷᱟᱹᱣ ᱠᱮᱜᱼᱟ ᱥᱟᱨ ᱩᱱᱤ ᱫᱚ᱾ ᱟᱪᱪᱷᱟ᱾ ᱟᱨ ᱩᱱᱤ ᱱᱚᱣᱟ ᱠᱟᱛᱷᱟᱭ ᱢᱮᱱ ᱠᱮᱜᱼᱟ, ᱥᱟᱞᱠᱷᱟᱱ ᱢᱩᱨᱢᱩ ᱫᱚ ᱟᱹᱰᱤ ᱵᱮᱥᱤᱧ ᱵᱟᱰᱟᱭᱟ, ᱱᱩᱭᱟᱜ ᱟᱭᱰᱤᱭᱳᱞᱚᱡᱤ ᱪᱮᱫ ᱠᱟᱱᱟ, ᱱᱚᱣᱟ ᱠᱚ ᱟᱹᱰᱤ ᱪᱮᱦᱨᱟᱧ ᱵᱟᱰᱟᱭᱟ ᱢᱮᱱᱮ, ᱟᱨ ᱱᱩᱭ ᱫᱚ ᱵᱤᱫᱽᱣᱟᱱ ᱦᱚᱲ ᱠᱟᱱᱟᱭ ᱢᱮᱱ ᱠᱮᱜᱼᱟ᱾ ᱴᱷᱤᱠ ᱜᱮᱭᱟ, ᱡᱩᱱᱤᱭᱟᱨ ᱢᱩᱨᱢᱩᱣᱟᱜ ᱨᱤᱯᱳᱨᱴ ᱠᱚᱵᱚ ᱟᱸᱡᱚᱢ ᱠᱮᱜᱼᱟ᱾ ᱵᱷᱤᱢᱚ ᱢᱩᱨᱢᱩ ᱡᱟᱦᱟᱸᱭ ᱥᱟᱱᱛᱟᱞ ᱯᱟᱨᱜᱟᱱᱟ ᱯᱨᱚᱵᱷᱟᱨᱤ ᱦᱚᱸ ᱠᱟᱱᱟᱭ, ᱩᱱᱤ ᱥᱟᱞᱟᱜ ᱛᱮᱦᱮᱧ ᱠᱤᱱ ᱫᱟᱬᱟ ᱠᱮᱜᱼᱟ ᱟᱨ ᱚᱯᱷᱤᱥᱟᱨ ᱠᱚᱠᱤᱱ ᱧᱟᱯᱟᱢ ᱠᱮᱫ ᱠᱚᱣᱟ ᱟᱨ ᱟᱵᱚᱨᱮᱱ ᱠᱤᱪᱷᱩ ᱜᱟᱱ ᱪᱟᱹᱠᱨᱤ ᱡᱤᱣᱤ ᱠᱚ᱾ ᱛᱚ ᱱᱚᱣᱟ ᱟᱹᱰᱤ ᱵᱮᱥ ᱠᱟᱹᱢᱤ ᱦᱩᱭᱮᱱᱟ᱾ ᱤᱧᱟᱹᱜ ᱩᱭᱦᱟᱹᱨ ᱛᱮ ᱯᱷᱳᱱ ᱠᱚᱛᱮ ᱜᱟᱞᱢᱟᱨᱟᱣ, ᱧᱟᱯᱟᱢ ᱠᱟᱛᱮ ᱜᱟᱞᱢᱟᱨᱟᱣ ᱞᱮᱠᱷᱟᱱ ᱟᱨ ᱱᱚᱜᱼᱚᱭ ᱯᱟᱢᱯᱞᱮᱴ ᱦᱟᱛᱤᱭᱟᱨ ᱞᱮᱠᱟ ᱵᱚ ᱵᱮᱱᱟᱣ ᱟᱠᱟᱫᱼᱟ, ᱱᱚᱣᱟ ᱦᱚᱸ ᱦᱟᱹᱴᱤᱧ ᱞᱮᱠᱷᱟᱱ ᱦᱚᱲ ᱠᱚ ᱵᱩᱡᱷᱟᱹᱣ ᱧᱟᱢᱟ᱾ ᱟᱪᱪᱷᱟᱧ ᱦᱤᱲᱤᱧᱟ ᱟᱯᱮ ᱠᱚ ᱞᱟᱹᱭ ᱞᱟᱹᱜᱤᱫ ᱛᱮ, ᱜᱟᱯᱟ ᱱᱟᱦᱟᱜ ᱥᱟᱱᱛᱟᱞ ᱯᱟᱨᱜᱟᱱᱟ ᱨᱤᱱ ᱡᱮᱛᱮ ᱟᱹᱭᱩᱨᱤᱭᱟᱹ ᱠᱚ, ᱠᱟᱹᱢᱤᱭᱟᱹ ᱠᱚ ᱥᱟᱞᱟᱜ 12 ᱵᱟᱡᱟ ᱠᱷᱚᱱ ᱢᱤᱫᱴᱟᱝ ᱡᱩᱢ ᱢᱤᱴᱤᱝ ᱵᱚ ᱫᱚᱦᱚ ᱟᱠᱟᱫᱼᱟ᱾ ᱟᱫᱚ ᱥᱟᱱᱛᱟᱞ ᱯᱟᱨᱜᱟᱱᱟ ᱪᱷᱮ ᱡᱤᱞᱟᱹ ᱨᱤᱱ ᱱᱮᱛᱟ ᱠᱚ ᱛᱟᱵᱚ ᱴᱷᱤᱠ 12 ᱵᱟᱡᱮ ᱤᱧᱟᱹᱜ ᱡᱩᱢ ᱨᱮ ᱥᱮᱞᱮᱫᱚᱜ ᱯᱮ, ᱛᱟᱠᱤ ᱥᱟᱱᱛᱟᱞ ᱯᱟᱨᱜᱟᱱᱟ ᱨᱮᱭᱟᱜ ᱪᱷᱮ ᱡᱤᱞᱟᱹ ᱨᱮ ᱠᱟᱹᱢᱤ ᱠᱚ ᱪᱮᱫ ᱞᱮᱠᱟ ᱨᱮᱵᱚ ᱵᱟᱲᱦᱟᱣᱟ᱾ ᱫᱚᱥᱟᱨ ᱠᱟᱛᱷᱟ, ᱛᱮᱦᱮᱧ ᱤᱝᱞᱮᱱᱰ ᱠᱷᱚᱱ ᱤᱧ ᱴᱷᱮᱱ ᱯᱷᱳᱱ ᱦᱮᱡ ᱮᱱᱟ ᱢᱤᱫᱴᱟᱝ ᱯᱨᱚᱯᱷᱮᱥᱟᱨᱟᱜ᱾ ᱟᱫᱚ ᱩᱱᱤ ᱵᱟᱰᱟᱭ ᱧᱟᱢ ᱠᱮᱜᱼᱟᱭ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱵᱷᱟᱨᱚᱛ ᱨᱮᱭᱟᱜ ᱯᱟᱸᱪ ᱨᱟᱡᱽ ᱨᱮ ᱟᱹᱫᱤᱵᱟᱹᱥᱤ ᱥᱚᱢᱟᱡᱽ ᱥᱩᱫᱷᱟᱹᱨ ᱞᱟᱹᱜᱤᱫ ᱡᱩᱢ ᱢᱤᱴᱤᱝ ᱦᱚᱸ ᱪᱟᱞᱟᱜ ᱠᱟᱱᱟ ᱫᱤᱱ ᱜᱮ᱾ ᱟᱫᱚ ᱤᱪᱪᱷᱟᱭ ᱡᱟᱹᱦᱤᱨ ᱠᱮᱜᱼᱟ, ᱤᱧ ᱦᱚᱸ ᱡᱩᱢ ᱨᱤᱧ ᱥᱮᱞᱮᱫᱚᱜᱼᱟ᱾ ᱟᱫᱚ ᱦᱩᱭ ᱫᱟᱲᱮᱭᱟᱜᱼᱟ ᱜᱟᱯᱟ ᱟᱵᱚᱣᱟᱜ ᱡᱩᱢ ᱨᱮ ᱥᱮᱞᱮᱫᱚᱜᱼᱟᱭ᱾ ᱟᱨ 2 ᱜᱷᱚᱱᱴᱟ ᱜᱟᱱ ᱤᱧ ᱥᱟᱞᱟᱜ ᱯᱷᱳᱱ ᱨᱮ ᱜᱟᱞᱢᱟᱨᱟᱣ ᱠᱮᱜᱼᱟᱭ ᱡᱮ ᱟᱹᱫᱤᱵᱟᱹᱥᱤ ᱠᱚᱣᱟᱜ ᱪᱮᱫ ᱦᱩᱭᱩᱜᱼᱟ ᱡᱷᱟᱲᱠᱷᱚᱸᱰ ᱨᱮ, ᱵᱷᱟᱨᱚᱛ ᱨᱮ, ᱟᱨ ᱪᱮᱫ ᱞᱮᱠᱟᱛᱮ ᱱᱩᱠᱩ ᱠᱚ ᱵᱟᱧᱪᱟᱜᱼᱟ᱾ ᱢᱟᱱᱮ, ᱟᱵᱚ ᱞᱟᱹᱜᱤᱫ, ᱟᱯᱮ ᱠᱚ ᱞᱟᱹᱜᱤᱫ, ᱡᱮᱛᱮ ᱦᱚᱲ ᱞᱟᱹᱜᱤᱫ ᱱᱚᱣᱟ ᱫᱚ ᱠᱩᱥᱤ ᱨᱮᱭᱟᱜ ᱠᱟᱛᱷᱟ ᱡᱮ ᱟᱵᱚᱣᱟᱜ ᱠᱷᱚᱵᱚᱨ ᱱᱤᱛ ᱟᱹᱫᱤᱵᱟᱹᱥᱤ ᱥᱚᱢᱟᱡᱽ ᱜᱩᱡᱩᱜ ᱠᱟᱱᱟ, ᱵᱟᱧᱪᱟᱜᱼᱟ ᱪᱮᱫ ᱞᱮᱠᱟᱛᱮ, ᱱᱚᱣᱟ ᱪᱮᱛᱟᱱ ᱨᱮ ᱩᱭᱦᱟᱹᱨ ᱛᱮ ᱫᱮᱥ ᱵᱤᱫᱮᱥ ᱨᱤᱱ ᱦᱚᱲ ᱦᱚᱸᱠᱚ ᱵᱤᱪᱟᱹᱨᱮᱜᱼᱟ᱾ ᱟᱪᱪᱷᱟ ᱵᱷᱟᱹᱭ, ᱱᱩᱭ ᱡᱟᱣᱜᱮ ᱱᱩᱭ ᱯᱨᱚᱵᱞᱮᱢ ᱮᱜᱼᱟᱭ, ᱱᱩᱭ ᱫᱚ ᱨᱤᱢᱩᱵᱷ ᱠᱟᱭ ᱠᱟᱹᱱᱟᱹᱧ, ᱚᱠᱚᱭ ᱠᱟᱱ ᱪᱚᱭ ᱵᱟᱭ ᱵᱩᱡᱷᱟᱹᱣᱟ᱾ ᱛᱚ ᱟᱵᱚᱣᱟᱜ ᱠᱟᱹᱢᱤ ᱨᱮᱭᱟᱜ ᱮᱞᱟᱝ ᱤᱝᱞᱮᱱᱰ ᱦᱟᱹᱵᱤᱡ ᱥᱮᱴᱮᱨ ᱨᱮᱱᱟᱜ ᱩᱭᱦᱟᱹᱨ ᱛᱮ᱾ ᱟᱫᱚ ᱱᱤᱛᱟᱜ ᱜᱟᱞᱢᱟᱨᱟᱣ ᱨᱮ ᱵᱤᱪᱟᱹᱨ ᱟᱠᱟᱨ ᱛᱮᱦᱮᱧ ᱢᱤᱫᱴᱟᱝ ᱴᱚᱯᱤᱠᱥ ᱞᱮᱠᱟ ᱟᱯᱮ ᱥᱟᱢᱟᱝ ᱨᱤᱧ ᱫᱚᱦᱚᱭᱟ ᱱᱚᱣᱟ ᱜᱮ, ᱡᱮ ᱱᱚᱜᱼᱚᱭ ᱡᱮ ᱡᱷᱟᱲᱠᱷᱚᱸᱰ ᱨᱟᱡᱽ ᱵᱚ ᱧᱟᱢ ᱟᱠᱟᱫᱼᱟ, 20 ᱥᱟᱞ ᱦᱩᱭᱮᱱᱟ, ᱟᱫᱚ ᱟᱵᱚ ᱟᱹᱫᱤᱵᱟᱹᱥᱤ ᱫᱚ ᱢᱟᱹᱞᱤᱠ ᱵᱮᱱᱟᱜ ᱡᱟᱭᱜᱟ ᱨᱮ ᱠᱚᱠᱚᱭ ᱠᱚ ᱞᱮᱠᱟ ᱵᱚ ᱥᱟᱡᱟᱣ ᱮᱱᱟ᱾ ᱤᱧᱟᱹᱜ ᱦᱤᱥᱟᱹᱵ ᱛᱮᱫᱚ ᱱᱚᱣᱟ ᱞᱟᱹᱜᱤᱫ ᱫᱚᱥᱤᱫᱟᱨ ᱫᱚ ᱫᱤᱠᱩ ᱫᱚᱠᱚ ᱵᱟᱝ ᱠᱟᱱᱟ᱾ ᱱᱚᱣᱟ ᱞᱟᱹᱜᱤᱫ ᱫᱚᱥᱤᱫᱟᱨ ᱫᱚ ᱟᱵᱚᱨᱮᱱ ᱟᱹᱫᱤᱵᱟᱹᱥᱤ ᱱᱮᱛᱟ ᱠᱚ, ᱡᱟᱦᱟᱸ ᱯᱟᱨᱴᱤ ᱨᱮᱱ ᱜᱮ, ᱡᱟᱦᱟᱸᱭ ᱠᱚ ᱡᱷᱟᱲᱠᱷᱚᱸᱰ ᱵᱮᱱᱟᱣ ᱠᱟᱛᱮ ᱮᱢᱮᱞᱮ, ᱮᱢᱯᱤ ᱥᱮ ᱢᱚᱱᱛᱨᱤ, ᱢᱩᱠᱷᱭᱚᱢᱚᱱᱛᱨᱤ ᱠᱚᱠᱚ ᱵᱮᱱᱟᱣ ᱮᱱᱟ, ᱡᱟᱦᱟᱸ ᱯᱟᱨᱴᱤ ᱨᱮᱱ ᱜᱮ ᱟᱹᱫᱤᱵᱟᱹᱥᱤ, ᱱᱩᱠᱩ ᱠᱟᱱᱟ ᱠᱚ ᱫᱚᱥᱤᱫᱟᱨ᱾ ᱟᱨ ᱱᱩᱠᱩ ᱥᱟᱞᱟᱜ ᱛᱮ ᱡᱷᱟᱲᱠᱷᱚᱸᱰ ᱨᱤᱱ ᱟᱹᱫᱤᱵᱟᱹᱥᱤ ᱡᱟᱱᱛᱟ, ᱡᱟᱦᱟᱸᱭ ᱡᱚᱱᱚᱛᱟ ᱦᱟᱺᱰᱤ ᱯᱟᱹᱨᱣᱟᱹ ᱪᱟᱠᱷᱱᱟ ᱛᱮ ᱵᱷᱳᱴ ᱠᱚ ᱠᱤᱨᱤᱧ ᱟᱹᱠᱷᱨᱤᱧᱟ᱾ ᱟᱫᱚ ᱱᱮᱛᱟ ᱦᱚᱸ ᱠᱤᱨᱤᱧ ᱟᱹᱠᱷᱨᱤᱧ ᱨᱮᱜᱮ, ᱡᱟᱱᱛᱟ ᱦᱚᱸ ᱠᱤᱨᱤᱧ ᱟᱹᱠᱷᱨᱤᱧ ᱨᱮᱜᱮ, ᱤᱱᱟᱹᱠᱷᱟᱱ ᱱᱚᱣᱟ ᱨᱟᱡᱽ ᱫᱚ ᱱᱤᱛᱚᱜ ᱠᱤᱨᱤᱧ ᱟᱹᱠᱷᱨᱤᱧ ᱛᱮᱜᱮ ᱪᱟᱵᱟᱜ ᱠᱟᱱᱟ᱾ ᱟᱫᱚ ᱤᱱᱟᱹᱠᱷᱟᱱ ᱱᱤᱛ ᱵᱟᱧᱪᱟᱜᱼᱟ ᱪᱮ ᱵᱟᱝ, ᱵᱟᱧᱪᱟᱣ ᱫᱟᱲᱮᱭᱟᱜᱼᱟ ᱪᱮ ᱵᱚ ᱵᱟᱝᱜᱮ, ᱢᱟᱱᱮ ᱟᱹᱫᱤᱵᱟᱹᱥᱤ ᱠᱚ ᱱᱚᱣᱟ ᱡᱷᱟᱲᱠᱷᱚᱸᱰ, ᱡᱟᱦᱟᱸ ᱟᱵᱚᱨᱮᱱ ᱵᱤᱨ ᱵᱟᱱᱴᱟ ᱥᱤᱫᱩ ᱢᱩᱨᱢᱩ, ᱵᱤᱨᱥᱟ ᱢᱩᱱᱰᱟ ᱛᱟᱠᱚ ᱠᱚ ᱢᱮᱱ ᱞᱟᱜᱼᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱟᱫᱚ ᱱᱚᱰᱮ ᱫᱚ ᱱᱤᱛ ᱫᱚ ᱟᱵᱚᱣᱟᱜ ᱫᱤᱥᱚᱢ ᱨᱮ ᱫᱤᱠᱩ ᱨᱟᱡᱽ ᱵᱮᱱᱟᱣ ᱩᱛᱟᱹᱨ ᱮᱱᱟ᱾ ᱱᱚᱣᱟ ᱫᱚ ᱧᱩᱛᱩᱢ ᱜᱮ ᱡᱷᱟᱲᱠᱷᱚᱸᱰ, ᱢᱮᱱ ᱜᱟᱱᱚᱜᱼᱟ ᱱᱚᱣᱟ ᱫᱚ ᱥᱟᱣᱩᱛᱷ ᱵᱤᱦᱟᱨ ᱠᱟᱱᱟ, ᱢᱟᱱᱮ ᱟᱨ ᱢᱤᱫᱴᱟᱝ ᱵᱤᱦᱟᱨ ᱠᱟᱱᱟ, ᱟᱨ ᱢᱤᱫᱴᱟᱝ ᱵᱤᱦᱟᱨ ᱨᱮ ᱠᱚᱱᱵᱷᱟᱨᱴ ᱮᱱᱟ᱾ ᱛᱚ ᱤᱱᱟᱹ ᱠᱷᱟᱱ ᱢᱟᱹᱡᱷᱤ ᱯᱟᱨᱜᱟᱱᱟ᱾ ᱤᱱᱟᱹ ᱠᱷᱟᱱ ᱱᱚᱝᱠᱟᱱ ᱚᱵᱚᱥᱛᱷᱟ ᱨᱮᱦᱚᱸ ᱱᱚᱣᱟ ᱵᱟᱧᱪᱟᱣ ᱥᱚᱢᱵᱷᱚᱵ ᱦᱩᱭᱩᱜᱼᱟ, ᱵᱟᱭ ᱦᱩᱭᱩᱜᱼᱟ, ᱱᱚᱣᱟ ᱠᱟᱛᱷᱟ ᱪᱮᱛᱟᱱ ᱨᱮ ᱟᱯᱮ ᱠᱚ ᱡᱟᱦᱟᱸᱭᱟᱜ ᱢᱚᱱᱮᱨᱮ ᱵᱤᱪᱟᱹᱨ ᱨᱮ ᱡᱟᱦᱟᱱᱟᱜ ᱠᱟᱛᱷᱟ ᱦᱤᱡᱩᱜ ᱠᱷᱟᱱ ᱯᱮ ᱞᱟᱹᱭ ᱫᱟᱲᱮᱭᱟᱜᱼᱟ᱾ ᱚᱱᱟ ᱪᱷᱟᱰᱟ ᱮᱴᱟᱜ ᱡᱟᱦᱟᱱ ᱠᱟᱛᱷᱟ ᱦᱚᱸᱯᱮ ᱢᱮᱱ ᱫᱟᱲᱮᱭᱟᱜᱼᱟ᱾ ᱴᱷᱤᱠ᱾ ᱜᱚᱢᱠᱮ ᱡᱚᱦᱟᱨ᱾ ᱡᱚᱦᱟᱨ᱾ ᱟᱹᱞᱤᱧᱟᱜ ᱧᱩᱛᱩᱢ ᱠᱟᱱᱫᱟᱱᱟ ᱴᱩᱰᱩ, ᱠᱚᱠᱨᱟᱡᱷᱟᱨ ᱡᱤᱞᱟᱹ, ᱟᱥᱟᱢ, ᱵᱩᱜᱽᱲᱤᱵᱩᱲᱤ ᱛᱷᱟᱱᱟ, ᱯᱳᱥᱴ ᱚᱯᱷᱤᱥ ᱴᱤᱯᱠᱟᱭ, ᱟᱹᱛᱩ ᱵᱮᱸᱜᱟᱡᱷᱚᱲᱟ᱾ ᱟᱹᱞᱤᱧᱟᱜ ᱧᱩᱛᱩᱢ ᱠᱟᱱᱫᱟᱱᱟ ᱴᱩᱰᱩ᱾ ᱟᱨ ᱛᱮᱦᱮᱧᱟᱜ ᱡᱩᱢ ᱢᱤᱴᱤᱝ ᱨᱮ ᱢᱟᱨᱟᱝ ᱥᱟᱦᱮᱵᱽ ᱥᱟᱞᱟᱜ ᱛᱮ ᱢᱚᱬᱮ ᱨᱟᱡᱽ ᱨᱮᱱ ᱠᱟᱹᱢᱤᱭᱟᱹ ᱠᱚ, ᱠᱟᱨᱡᱽᱠᱚᱨᱛᱟ ᱠᱚ, ᱥᱮᱸᱜᱮᱞ ᱚᱵᱷᱤᱡᱟᱱ ᱨᱮᱱ ᱡᱚᱛᱚ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱥᱟᱹᱜᱩᱱ ᱡᱚᱦᱟᱨ᱾ ᱟᱨ ᱟᱹᱞᱤᱧᱟᱜ ᱢᱮᱱ ᱫᱚ ᱱᱚᱣᱟ ᱠᱟᱱᱟ ᱥᱟᱨ, ᱛᱮᱦᱮᱧ ᱟᱵᱮᱱ ᱵᱮᱱ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱛᱟᱞᱟᱨᱮ ᱛᱮᱦᱮᱧ ᱟᱵᱮᱱ ᱪᱟᱸᱫᱚ ᱞᱮᱠᱟ ᱵᱮᱱ ᱢᱩᱞᱩᱜ ᱮᱱᱟ, ᱵᱮᱱ ᱚᱯᱮᱞᱮᱱᱟ᱾ ᱛᱮᱦᱮᱧ ᱚᱱᱟ ᱞᱟᱹᱜᱤᱫ ᱛᱮᱦᱚᱸ ᱟᱹᱞᱤᱧ ᱟᱹᱰᱤ ᱥᱟᱭ ᱥᱟᱭ ᱞᱤᱧ ᱥᱟᱨᱦᱟᱣᱮᱫ ᱵᱮᱱᱟ᱾ ᱟᱨ ᱛᱮᱦᱮᱧ ᱟᱵᱮᱱ ᱵᱮᱱ ᱚᱯᱮᱞᱮᱱ ᱠᱟᱱ ᱠᱷᱟᱹᱛᱤᱨ ᱛᱮ ᱛᱮᱦᱮᱧ ᱱᱚᱜᱼᱚᱭ ᱥᱮᱸᱜᱮᱞ ᱚᱵᱷᱤᱡᱟᱱ ᱥᱚᱝᱜᱚᱴᱷᱚᱱ ᱵᱮᱱ ᱵᱮᱱᱟᱣ ᱠᱮᱜᱼᱟ᱾ ᱱᱤᱛᱚᱜ ᱜᱮ ᱟᱵᱮᱱᱟᱜ ᱟᱹᱭᱩᱨ ᱛᱮ ᱱᱚᱜᱼᱚᱭ ᱱᱤᱛᱚᱜ ᱟᱵᱚ ᱥᱚᱢᱟᱡᱽ ᱵᱚᱱ ᱵᱮᱱᱟᱣ ᱠᱮᱜᱼᱟ, ᱢᱮᱱᱟ ᱵᱮᱱᱟᱣᱮᱫᱼᱟ᱾ ᱛᱚ ᱱᱤᱭᱟᱹ ᱛᱮᱜᱮ ᱱᱤᱛᱚᱜ ᱱᱤᱭᱟᱹ ᱠᱚᱢ ᱥᱚᱢᱚᱭ ᱨᱮᱜᱮ ᱡᱟᱦᱟᱱᱟᱜ ᱛᱤᱱᱟᱹᱜ ᱜᱟᱱ ᱪᱚᱝ ᱠᱟᱹᱢᱤ ᱮᱦᱚᱵ ᱟᱠᱟᱱᱟ᱾ ᱛᱚ ᱱᱤᱭᱟᱹ ᱛᱮᱜᱮ ᱴᱷᱤᱠᱟᱹᱜ ᱠᱟᱱᱟ, ᱱᱮᱛᱟᱨ ᱫᱚ ᱯᱩᱨᱟᱹ ᱵᱷᱟᱨᱚᱛ ᱫᱤᱥᱚᱢ ᱨᱮ ᱮᱴᱟᱜ ᱮᱴᱟᱜ ᱡᱟᱹᱛᱤ ᱠᱚᱦᱚᱸ ᱠᱚ ᱵᱤᱪᱟᱹᱨᱮᱫ ᱠᱟᱱ ᱛᱟᱵᱚᱱᱟ᱾ ᱢᱮᱱᱫᱚ ᱟᱵᱚᱣᱟᱜ ᱱᱚᱣᱟ ᱠᱚ ᱤᱫᱤ ᱠᱟᱛᱮᱱ ᱟᱹᱰᱤ ᱠᱚ ᱵᱤᱪᱟᱹᱨᱮᱜᱼᱟ ᱟᱨ ᱠᱚ ᱢᱮᱱᱟ ᱱᱤᱛ ᱩᱛᱟᱹᱨ ᱜᱮ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩ ᱠᱚ ᱴᱷᱤᱠᱟᱹ ᱠᱮᱜᱼᱟ ᱡᱮ ᱟᱞᱮ ᱫᱚ ᱱᱚᱣᱟ ᱠᱚ ᱵᱤᱢᱟᱨ ᱠᱷᱟᱹᱛᱤᱨ ᱛᱮ ᱵᱟᱞᱮ ᱞᱟᱦᱟ ᱫᱟᱲᱮᱭᱟᱜ ᱠᱟᱱ ᱛᱟᱦᱮᱸᱫ᱾ ᱟᱨ ᱱᱤᱭᱟᱹ ᱦᱚᱸᱠᱚ ᱢᱮᱱᱮᱫᱼᱟ ᱡᱮ ᱱᱚᱣᱟ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱜᱮ ᱮᱴᱟᱜ ᱮᱴᱟᱜ ᱡᱟᱹᱛᱤ ᱠᱚ ᱢᱮᱱᱟᱜ ᱠᱚᱣᱟ, ᱛᱟᱭᱱᱚᱢ ᱛᱮ ᱦᱮᱡ ᱜᱚᱲᱚ ᱦᱚᱲ ᱡᱟᱦᱟᱸ ᱛᱤᱱᱟᱹᱜ ᱜᱮ ᱚᱫᱷᱤᱠᱟᱨ ᱢᱮᱱᱟᱜ ᱛᱟᱠᱚᱣᱟ, ᱛᱚ ᱚᱱᱟ ᱦᱚᱸᱠᱚ ᱢᱮᱱᱮᱫᱼᱟ ᱡᱮ ᱟᱵᱚ ᱠᱚᱣᱟᱜ ᱡᱟᱦᱟᱸ ᱛᱤᱱᱟᱹᱜ ᱚᱫᱷᱤᱠᱟᱨ ᱢᱮᱱᱟᱜᱼᱟ, ᱛᱚ ᱚᱱᱟ ᱠᱷᱚᱱᱟᱜ ᱦᱚᱸ